ᱟᱠᱟᱱᱟ ᱟᱹᱫᱤ ᱦᱟᱴ ᱫᱚ᱾ ᱱᱚᱰᱮ ᱫᱚ ᱢᱟᱱᱮ ᱥᱮᱫᱟᱭ ᱦᱟᱯᱲᱟᱢ ᱠᱚᱨᱮ ᱠᱷᱚᱱ ᱱᱚᱰᱮ ᱜᱮ ᱡᱟᱝ ᱵᱟᱦᱟ ᱵᱚᱱ ᱛᱩᱯᱩᱭᱮᱫᱼᱟ᱾ ᱟᱫᱚ ᱜᱟᱰᱟ ᱵᱷᱤᱛᱤᱨ ᱱᱟᱦᱟᱜ ᱱᱤᱛᱚᱜ ᱫᱚ ᱱᱟᱦᱟᱜ ᱠᱚ ᱡᱚᱵᱮᱜᱼᱟ ᱯᱮ ᱡᱮᱠᱷᱟ᱾ ᱛᱟᱵᱚ ᱯᱷᱮᱵᱽᱨᱩᱣᱟᱨᱤ 12, 2024 ᱱᱟᱦᱟᱜ᱾ ᱟᱫᱚ ᱱᱤᱛᱚᱜ ᱫᱚ ᱱᱚᱜᱼᱚ ᱱᱚᱰᱮ ᱱᱟᱦᱟᱜ ᱵᱟᱹᱦᱩ ᱛᱟᱵᱚ ᱜᱮᱫᱮᱜᱼᱟ᱾ ᱢᱟᱞᱦᱟᱱ᱾ ᱱᱚᱜᱼᱚ ᱱᱚᱝᱠᱟ ᱱᱟᱦᱟᱜ ᱛᱟᱵᱚ ᱦᱚᱞᱟ ᱠᱚ ᱠᱤᱨᱤᱧ ᱟᱹᱜᱩ ᱠᱟᱜᱼᱟ ᱱᱟᱦᱟᱜ᱾ ᱱᱚᱰᱮ ᱢᱟᱞᱦᱟᱱ ᱠᱚ, ᱟᱹᱲᱩ ᱠᱚ, ᱵᱤᱞᱟᱹᱛᱤ ᱠᱚ᱾ ᱱᱚᱜᱼᱚ ᱱᱚᱰᱮ ᱱᱟᱦᱟᱜ ᱠᱚ ᱜᱮᱫᱮᱜᱼᱟ ᱛᱟᱵᱚ᱾ ᱱᱚᱰᱮ ᱵᱟᱹᱦᱩ ᱱᱟᱦᱟᱜ ᱮ ᱜᱮᱫᱮᱜᱼᱟ᱾ ᱟᱨ ᱵᱤᱴᱤ ᱦᱚᱸ ᱚᱱᱛᱮ ᱨᱮ ᱪᱷᱩᱴᱟᱹᱣ ᱠᱟᱱᱟ᱾ ᱱᱚᱛᱮ ᱨᱮ ᱵᱟᱹᱵᱩ ᱪᱷᱩᱴᱟᱹᱣ ᱠᱟᱱᱟ, ᱥᱟᱜᱚᱨ ᱥᱚᱨᱮᱱ᱾ ᱚᱱᱠᱟ ᱱᱟᱦᱟᱜ ᱠᱚ᱾ ᱡᱚᱦᱟᱨ ᱜᱮ, ᱛᱮᱦᱮᱧᱟᱜ ᱱᱚᱣᱟ ᱱᱟᱢ ᱨᱮ ᱥᱟᱱᱟᱢ ᱠᱚᱜᱮ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧ ᱫᱚ ᱱᱟᱦᱟᱜ ᱱᱟᱹᱭ ᱜᱷᱟᱴ ᱱᱟᱦᱟᱜ ᱠᱚ ᱪᱟᱞᱟᱜᱼᱟ ᱩᱱᱠᱩ ᱡᱟᱹᱛᱨᱤ ᱠᱚᱲᱟ, ᱟᱨ ᱪᱮᱫ ᱞᱮᱠᱟ ᱟᱞᱮ ᱟᱹᱛᱩ ᱨᱮ ᱱᱟᱦᱟᱜ ᱠᱚ ᱚᱰᱚᱠᱚᱜᱼᱟ, ᱚᱱᱟ ᱠᱩᱞᱦᱤ ᱢᱩᱪᱟᱹᱫ ᱨᱮᱥᱮ᱾ ᱦᱳᱭ᱾ ᱚᱱᱟ ᱠᱩᱞᱦᱤ ᱢᱩᱪᱟᱹᱫ ᱱᱟᱦᱟᱜ ᱪᱮᱫ ᱞᱮᱠᱟ ᱠᱚ ᱚᱰᱚᱠᱚᱜᱼᱟ, ᱚᱱᱟ ᱠᱚ ᱱᱟᱦᱟᱜ ᱤᱧ ᱧᱮᱞ ᱦᱚᱪᱚ ᱵᱚᱱᱟ᱾ ᱟᱨ ᱱᱟᱹᱭ ᱜᱷᱟᱴ ᱡᱟᱦᱟᱸ ᱨᱮ ᱡᱟᱝ ᱵᱟᱦᱟ ᱠᱚ ᱛᱩᱯᱩᱭᱟ, ᱡᱩᱫᱤ ᱱᱟᱦᱟᱜ ᱥᱚᱢᱚᱭ ᱠᱚᱧ ᱧᱟᱢᱟ ᱟᱨ ᱜᱟᱛᱮ ᱠᱚᱲᱟ ᱠᱚ ᱱᱟᱦᱟᱜ ᱠᱚ ᱤᱫᱤ ᱛᱚᱨᱟᱧᱟ, ᱮᱱᱠᱷᱟᱱ ᱫᱚ ᱱᱟᱦᱟᱜ ᱱᱟᱹᱭ ᱜᱷᱟᱴ ᱠᱚᱨᱮ ᱱᱟᱦᱟᱜ ᱤᱧ ᱧᱮᱞ ᱦᱚᱪᱚ ᱵᱚᱱᱟ᱾ ᱵᱟᱠᱷᱨᱟ᱾ ᱥᱮ ᱟᱨ ᱫᱩᱥᱨᱟ ᱵᱚᱱ ᱤᱫᱤ ᱛᱚᱨᱟᱭᱟ? ᱫᱩᱥᱨᱟ ᱵᱚᱱ ᱤᱫᱤ ᱛᱚᱨᱟᱭᱟ ᱠᱤ ᱜᱟᱹᱰᱤ ᱛᱮ? ᱦᱳᱭ, ᱫᱩᱥᱨᱟ ᱤᱫᱤ ᱛᱚᱨᱟᱭ᱾ ᱦᱳᱭ, ᱚᱱᱟ ᱛᱟᱦᱚᱞᱮ ᱮᱢᱟ ᱠᱚ ᱢᱮ ᱛᱟᱦᱚᱞᱮ᱾ ᱟᱨ ᱠᱟᱹᱴᱤᱡ ᱪᱟᱞᱟᱜ ᱟᱹᱜᱩᱭ ᱢᱮ ᱫᱩᱥᱮ᱾ ᱟᱫᱚ ᱱᱚᱰᱮ ᱠᱚ ᱯᱟᱹᱴᱤᱭᱟ ᱪᱮ ᱯᱟᱹᱴᱤ ᱠᱟᱛᱮ? ᱟᱫᱚ ᱠᱤᱪᱷᱩ ᱨᱮᱦᱚᱸ ᱤᱱᱟᱹ ᱠᱚᱨᱮ ᱵᱟᱹᱭᱥᱟᱹᱣ ᱧᱚᱜᱚᱜᱼᱟ᱾ ᱱᱟᱥᱮᱱᱟᱜ ᱨᱮᱦᱚᱸ ᱭᱟ᱾ ᱫᱟᱨᱮ ᱡᱤᱨᱚ ᱡᱤᱨᱚ ᱫᱚ᱾ ᱢᱟᱨᱟᱝ ᱵᱩᱨᱩ ᱡᱟᱦᱮᱨ ᱟᱭᱳ, ᱪᱟᱞᱟᱜ ᱟᱞᱮ, ᱦᱤᱡᱩᱜ ᱟᱞᱮ ᱱᱟᱯᱟᱭ ᱵᱟᱲᱮ, ᱵᱮᱥ ᱨᱮ᱾ ᱢᱟᱱᱮ ᱦᱮᱡ ᱨᱩᱣᱟᱹᱲ ᱞᱮᱱᱠᱷᱟᱱ ᱜᱮᱞᱮ ᱮᱢᱟ ᱯᱮᱭᱟ᱾ ᱚᱱᱠᱟ ᱜᱮᱞᱮ ᱦᱮᱡ ᱨᱩᱣᱟᱹᱲᱟ᱾ ᱟᱨ ᱦᱮᱡ ᱠᱟᱛᱮ ᱟᱢ ᱞᱮ ᱟᱢ ᱢᱟᱲᱟᱝ ᱞᱮ ᱮᱢᱟᱢᱟ᱾ ᱮᱢᱟᱢᱟ᱾ ᱵᱟᱢ ᱨᱩᱣᱟᱹᱲ ᱦᱚᱪᱚ ᱟᱠᱟᱫ ᱞᱮᱠᱟ ᱨᱮ ᱵᱟᱞᱮ ᱮᱢᱟ᱾ ᱚᱠᱚᱭ ᱟᱹᱜᱩ ᱢᱮᱭᱟ? ᱩᱱᱤ ᱟᱹᱜᱩ ᱦᱚᱴᱚ ᱠᱟᱢᱟᱭ᱾ ᱢᱚᱬᱮ ᱚᱲᱟᱜ ᱥᱮᱱ ᱥᱟᱶ ᱛᱚᱨᱟ ᱟᱹᱠᱷᱨᱤᱧᱚᱜ ᱢᱟ᱾ ᱢᱚᱬᱮ ᱚᱲᱟᱜ ᱨᱮ ᱟᱨ ᱟᱹᱠᱷᱨᱤᱧ ᱦᱚᱸ ᱟᱹᱠᱷᱨᱤᱧᱚᱜ ᱢᱟ᱾ ᱟᱞᱮ ᱞᱮ ᱟᱹᱜᱩ ᱨᱩᱣᱟᱹᱲᱟ᱾ ᱢᱚᱬᱮ ᱚᱲᱟᱜ ᱨᱮ ᱟᱞᱮ ᱮᱢᱟᱢ ᱠᱟᱱᱟ᱾ ᱧᱩᱛᱩᱢ ᱛᱟᱢ, ᱧᱩᱛᱩᱢ᱾ ᱟᱢᱟᱜ, ᱟᱡᱟᱜ ᱧᱩᱛᱩᱢ ᱪᱮᱫ? ᱡᱟᱦᱟᱸ ᱛᱤᱱᱟᱹᱜ ᱱᱟᱦᱟᱜ ᱵᱚ ᱧᱮᱞ ᱠᱮᱫ ᱠᱚᱣᱟ, ᱚᱱᱟ ᱫᱚ ᱟᱹᱛᱩ ᱵᱟᱦᱮᱨ ᱨᱮ ᱱᱟᱦᱟᱜ ᱵᱚᱸᱜᱟ ᱵᱩᱨᱩ ᱠᱟᱛᱮ ᱱᱟᱦᱟᱜ ᱱᱟᱹᱭ ᱜᱷᱟᱴ ᱛᱮᱠᱚ ᱪᱟᱞᱟᱜ ᱠᱟᱱᱟ᱾ ᱟᱨ ᱡᱟᱦᱟᱸ ᱛᱤᱱᱟᱹᱜ ᱜᱮ ᱢᱟᱲᱟᱝ ᱥᱮᱫ ᱨᱮ ᱟᱹᱛᱩ ᱛᱟᱞᱟ ᱱᱟᱦᱟᱜ ᱵᱚᱱ ᱧᱮᱞ ᱠᱮᱫ, ᱚᱸᱰᱮ ᱫᱚ ᱱᱟᱦᱟᱜ ᱠᱩᱲᱤ ᱠᱚ ᱥᱩᱱᱩᱢ ᱠᱚ ᱚᱡᱚᱜ ᱵᱟᱲᱟ ᱠᱟᱛᱮ ᱱᱟᱦᱟᱜ ᱠᱚ ᱵᱤᱫᱟᱹᱭ ᱠᱚᱣᱟ᱾ ᱚᱱᱟ ᱤᱫᱤ ᱠᱟᱛᱮ ᱠᱤᱪᱷᱤ ᱛᱟᱝ ᱦᱟᱺᱰᱤ ᱠᱚ ᱟᱨ ᱡᱟᱦᱟᱸ ᱛᱤᱱᱟᱹᱜ ᱱᱟᱦᱟᱜ ᱯᱟᱹᱨᱣᱟᱹ ᱠᱚ, ᱚᱱᱟ ᱠᱚ ᱠᱚ ᱮᱢᱟ ᱠᱚᱣᱟ᱾ ᱚᱱᱟ ᱠᱚ ᱮᱢᱟ ᱠᱚᱣᱟ᱾ ᱟᱨ ᱪᱮᱫ ᱚᱸᱰᱮ ᱵᱚ ᱮᱢᱟ ᱠᱚᱣᱟ ᱚᱸᱰᱮ? ᱛᱟᱝ ᱦᱟᱺᱰᱤ, ᱵᱚᱰᱚᱡ ᱦᱟᱺᱰᱤ, ᱛᱟᱯᱚᱨᱮ ᱚᱱᱮ ᱯᱩᱭᱥᱟᱹ, ᱟᱨ ᱛᱟᱯᱚᱨᱮ ᱚᱱᱟ ᱥᱩᱱᱩᱢ ᱚᱡᱚᱜ᱾ ᱦᱳᱭ, ᱦᱳᱭ᱾ ᱟᱫᱚ ᱚᱸᱰᱮ ᱫᱚ ᱱᱟᱦᱟᱜ ᱚᱸᱰᱮ ᱛᱟᱝ ᱦᱟᱺᱰᱤ, ᱵᱚᱰᱚᱡ ᱦᱟᱺᱰᱤ, ᱟᱨ ᱱᱟᱦᱟᱜ ᱚᱠᱚᱭ ᱡᱟᱦᱟᱸ ᱞᱮᱠᱟᱭ ᱠᱩᱲᱟᱹᱣ ᱠᱟᱛᱮ ᱟᱹᱜᱩ ᱟᱠᱟᱫᱼᱟᱭ, ᱦᱳᱭ, ᱦᱳᱭ, ᱮᱱᱠᱷᱟᱱ ᱚᱸᱰᱮ ᱮᱢ ᱵᱟᱲᱟ ᱠᱟᱛᱮ ᱟᱫᱚ ᱟᱹᱛᱩ ᱵᱟᱦᱟᱨ ᱞᱮ ᱚᱰᱚᱠᱚᱜᱼᱟ, ᱡᱮᱢᱚᱱ ᱦᱤᱡᱩᱜ ᱥᱮᱱᱚᱜ ᱨᱮ ᱟᱞᱚ ᱞᱮ ᱚᱥᱩᱵᱤᱫᱷᱟᱜ ᱢᱟ᱾ ᱦᱳᱭ, ᱚᱥᱩᱵᱤᱫᱷᱟ ᱟᱞᱚ ᱦᱩᱭᱩᱜ ᱢᱟ, ᱞᱟᱡ ᱦᱟᱹᱥᱩ ᱵᱚᱦᱚᱜ ᱦᱟᱹᱥᱩ ᱠᱚ ᱮᱢᱟᱱ ᱛᱮᱢᱟᱱ ᱠᱚ ᱮᱱᱛᱮᱫ᱾ ᱦᱳᱭ, ᱟᱫᱚ ᱟᱞᱮ ᱫᱚ ᱱᱟᱦᱟᱜ ᱱᱚᱜᱼᱚᱸᱰᱮ ᱱᱚᱝᱠᱟ ᱱᱟᱦᱟᱜ ᱞᱮ ᱠᱟᱹᱢᱤᱭᱟ᱾ ᱟᱫᱚ ᱚᱠᱟ ᱠᱚᱨᱮ ᱱᱟᱦᱟᱜ ᱛᱟᱵᱚ ᱪᱮᱫ ᱞᱮᱠᱟ ᱯᱮ ᱠᱟᱹᱢᱤᱭᱟ, ᱱᱤᱦᱟᱹᱛᱤ ᱚᱱᱟ ᱠᱚᱢᱮᱱᱴ ᱨᱮᱯᱮ ᱚᱞᱟ᱾ ᱟᱨ ᱛᱤᱱᱟᱹᱜ ᱟᱞᱮ ᱞᱮ ᱜᱟᱱᱟ ᱵᱟᱞᱮ ᱜᱟᱱᱟ, ᱚᱱᱟ ᱦᱚᱸ ᱞᱟᱹᱭ, ᱚᱱᱟ ᱦᱚᱸ ᱥᱚᱝᱥᱳᱫᱷᱚᱱ ᱠᱟᱛᱮ ᱟᱯᱮ ᱚᱞ ᱯᱮ᱾ ᱚᱞ ᱯᱮ᱾ ᱱᱚᱜᱼᱚᱭ ᱡᱮ ᱱᱚᱣᱟ ᱡᱟᱦᱟᱸ ᱵᱚᱱ ᱧᱮᱞᱟ, ᱱᱚᱣᱟ ᱫᱚ ᱱᱟᱦᱟᱜ ᱥᱟᱥᱲᱟ ᱜᱷᱟᱴ ᱨᱮ ᱳᱵᱷᱟᱨ ᱵᱨᱤᱡᱽ ᱠᱟᱱᱟ᱾ ᱟᱫᱚ ᱱᱚᱰᱮ ᱟᱞᱮ ᱫᱚ ᱱᱟᱦᱟᱜ ᱡᱟᱝ ᱵᱟᱦᱟ ᱱᱟᱦᱟᱜ ᱞᱮ ᱛᱩᱯᱩᱭᱟ᱾ ᱱᱩᱠᱩ ᱫᱚ ᱱᱟᱦᱟᱜ ᱟᱞᱮ ᱡᱚᱰᱷᱤᱭᱟᱹ ᱟᱹᱛᱩ ᱨᱮᱱ ᱠᱟᱱᱟ ᱠᱚ᱾ ᱟᱫᱚ ᱱᱤᱛᱚᱜ ᱱᱟᱦᱟᱜ ᱜᱟᱰᱟ ᱵᱷᱤᱛᱨᱤ ᱨᱮ ᱱᱟᱦᱟᱜ ᱠᱚ ᱵᱚᱞᱚᱱ ᱠᱟᱱᱟ ᱵᱚᱸᱜᱟ ᱵᱩᱨᱩ ᱵᱟᱲᱟ ᱦᱩᱭ ᱠᱟᱛᱮ᱾ ᱟᱫᱚ ᱜᱟᱰᱟ ᱵᱷᱤᱛᱨᱤ ᱨᱮ ᱱᱟᱦᱟᱜ ᱱᱤᱛᱚᱜ ᱫᱚ ᱱᱟᱦᱟᱜ ᱠᱚ ᱡᱚᱵᱮᱜᱼᱟ ᱯᱮ ᱡᱮᱠᱷᱟ᱾ ᱟᱨ ᱱᱩᱠᱩ ᱡᱟᱦᱟᱸ ᱛᱤᱱᱟᱹᱜ ᱵᱟᱵᱚᱱ ᱧᱮᱞᱚᱜ ᱠᱟᱱᱟ, ᱱᱩᱠᱩ ᱫᱚ ᱱᱟᱦᱟᱜ ᱚᱠᱟ ᱟᱹᱛᱩ ᱨᱮᱱ ᱠᱟᱱᱟ ᱠᱚ, ᱚᱱᱟ ᱢᱟ ᱱᱟᱦᱟᱜ ᱵᱟᱹᱧ ᱞᱟᱹᱭ ᱴᱷᱤᱠ ᱫᱟᱲᱮᱭᱟᱜ ᱠᱟᱱᱟ᱾ ᱟᱫᱚ ᱱᱚᱜᱼᱚ ᱱᱚᱝᱠᱟ ᱱᱟᱦᱟᱜ ᱠᱚ ᱡᱚᱵᱮᱜᱼᱟ, ᱱᱩᱠᱩ ᱦᱚᱸ ᱱᱟᱦᱟᱜ ᱯᱮ ᱡᱮᱠᱷᱟ, ᱟᱫᱚ ᱱᱟᱦᱟᱜ ᱠᱚ ᱚᱰᱚᱠᱚᱜᱼᱟ᱾ ᱱᱚᱰᱮ ᱡᱟᱦᱟᱸ ᱛᱤᱱᱟᱹᱜ ᱦᱚᱲ ᱵᱟᱵᱚᱱ ᱧᱮᱞᱮᱫ ᱠᱚᱣᱟ, ᱱᱩᱠᱩ ᱫᱚ ᱟᱹᱛᱩ ᱢᱚᱬᱮ ᱦᱚᱲ ᱥᱟᱶᱛᱮ ᱜᱚᱡ ᱵᱚᱸᱜᱟ ᱵᱩᱨᱩ ᱟᱥᱟᱢᱤ, ᱟᱨ ᱚᱱᱟ ᱵᱤᱞᱰᱤᱝ ᱚᱲᱟᱜ ᱫᱚ ᱜᱷᱟᱴ ᱠᱤᱨᱤᱧ ᱢᱟᱨᱟᱝ ᱵᱩᱨᱩ ᱚᱲᱟᱜ ᱠᱟᱱᱟ ᱛᱟᱵᱚ᱾ ᱟᱵᱚ ᱱᱚᱣᱟ ᱡᱟᱹᱛᱨᱤ ᱜᱷᱟᱴ ᱛᱮᱵᱚ ᱦᱮᱡ ᱟᱠᱟᱱᱟ᱾ ᱡᱟᱹᱛᱨᱤ ᱜᱷᱟᱴ ᱫᱚ ᱱᱚᱰᱮ ᱫᱚ ᱢᱟᱱᱮ ᱥᱮᱫᱟᱭ ᱦᱟᱯᱲᱟᱢ ᱠᱚᱨᱮ ᱠᱷᱚᱱ ᱱᱚᱰᱮ ᱜᱮ ᱡᱟᱝ ᱵᱟᱦᱟ ᱵᱚᱱ ᱛᱩᱯᱩᱭᱮᱫᱼᱟ᱾ ᱡᱟᱝ ᱵᱟᱦᱟ ᱛᱩᱯᱩ ᱠᱷᱟᱹᱛᱤᱨ ᱜᱮ ᱛᱮᱦᱮᱧ ᱫᱚᱵᱚ ᱦᱮᱡ ᱟᱠᱟᱱᱟ᱾ ᱟᱵᱚ ᱫᱚ ᱦᱟᱸᱜ ᱫᱚ ᱢᱚᱬᱮ ᱦᱚᱲ ᱦᱤᱥᱟᱹᱵ ᱛᱮᱵᱚ ᱦᱮᱡ ᱟᱠᱟᱱᱟ᱾ ᱚᱱᱠᱟ ᱫᱚ ᱛᱮᱦᱮᱧ ᱡᱟᱦᱟᱸᱭ ᱛᱟᱹᱠᱤᱱ ᱡᱟᱝ ᱵᱟᱦᱟ ᱠᱤᱱ ᱟᱹᱜᱩ ᱟᱠᱟᱫ, ᱩᱱᱠᱤᱱ ᱫᱚᱠᱤᱱ ᱦᱩᱭ ᱢᱩᱰᱨᱟᱹᱜ ᱠᱟᱱ ᱛᱟᱵᱚᱱᱟ ᱦᱟᱸᱜ᱾ ᱦᱩᱭ ᱢᱩᱰᱨᱟᱹ ᱠᱚ ᱪᱟᱹᱞᱩ ᱟᱠᱟᱱᱟ᱾ ᱛᱟᱨᱯᱚᱨᱮ ᱟᱵᱚ ᱫᱚ ᱱᱚᱣᱟ ᱠᱚᱨᱮ ᱵᱚ ᱫᱩᱲᱩᱵ ᱵᱟᱲᱟ ᱟᱠᱟᱱᱟ᱾ ᱛᱟᱨᱯᱚᱨᱮ ᱚᱱᱟ ᱠᱚᱨᱮ ᱱᱤᱛᱚᱜ ᱩᱢᱩᱜ ᱦᱚᱸ ᱪᱟᱹᱞᱩ ᱟᱠᱟᱱ ᱜᱮᱭᱟ᱾ ᱟᱹᱰᱤᱜᱟᱱ ᱫᱤᱥᱚᱢ ᱨᱮᱱ ᱠᱚ ᱦᱮᱡ ᱟᱠᱟᱱ ᱛᱟᱵᱚᱱᱟ, ᱟᱹᱰᱤᱜᱟᱱ ᱟᱹᱛᱩ ᱨᱮᱱ᱾ ᱚᱱᱛᱮᱱ ᱠᱚᱫᱚ ᱱᱚᱣᱟ ᱡᱟᱭᱜᱟ ᱨᱮᱜᱮ ᱡᱟᱝ ᱵᱟᱦᱟ ᱫᱚ ᱡᱚᱛᱚ ᱦᱚᱲᱟᱜ ᱞᱮ ᱛᱩᱯᱩᱭ ᱛᱟᱵᱚᱱᱟ᱾ ᱱᱮᱥ ᱱᱮᱜᱼᱮ ᱱᱤᱝᱠᱟᱹ ᱠᱚ ᱵᱷᱤᱲᱟᱹᱣ ᱟᱠᱟᱫᱼᱟ ᱟᱨ ᱠᱟᱞᱚᱢ ᱦᱚᱸ ᱪᱮᱫ ᱞᱮᱠᱟ ᱠᱚ ᱵᱷᱤᱲᱟᱹᱣᱟ᱾ ᱟᱞᱮ ᱢᱟ ᱦᱟᱸᱜ ᱯᱮ ᱫᱷᱟᱣ ᱵᱚᱱ ᱩᱢᱩᱜ ᱠᱟᱱᱟ ᱵᱚᱱ ᱦᱟᱸᱜ᱾ ᱢᱟᱲᱟᱝ ᱥᱳᱢᱵᱟᱨ ᱠᱚ ᱩᱢ ᱮᱱᱟ, ᱟᱨ ᱱᱚᱣᱟ ᱫᱚ ᱦᱟᱸᱜ ᱛᱟᱞᱟ ᱦᱟᱜ ᱠᱟᱱ ᱛᱟᱵᱚᱱᱟ᱾ ᱦᱤᱡᱩᱜ ᱠᱟᱱ ᱥᱳᱢᱵᱟᱨ ᱦᱟᱸᱜ ᱢᱩᱪᱟᱹᱫ ᱠᱟᱱ ᱛᱟᱵᱚᱱᱟ᱾ ᱦᱟᱸᱜ ᱡᱟᱝ ᱵᱟᱦᱟ ᱫᱚᱵᱚ ᱛᱩᱯᱩᱭᱟ ᱟᱵᱚ ᱫᱚ ᱦᱟᱸᱜ᱾ ᱱᱚᱝᱠᱟ ᱢᱚᱬᱮ ᱦᱚᱲ ᱦᱤᱥᱟᱹᱵ ᱛᱮᱵᱚ ᱦᱮᱡ ᱟᱠᱟᱱᱟ ᱦᱟᱸᱜ, ᱜᱚᱲᱚ ᱜᱚᱯᱚᱲᱚ᱾ ᱴᱚᱞᱟ ᱨᱮᱭᱟᱜ ᱠᱟᱛᱷᱟ ᱠᱟᱱᱟ, ᱢᱟᱱᱮ ᱦᱟᱸᱜ ᱥᱩᱨᱩᱜ ᱢᱟ ᱫᱚᱨᱠᱟᱨᱚᱜ ᱠᱟᱱ ᱜᱮᱭᱟ᱾ ᱡᱟᱝ ᱵᱟᱦᱟ ᱥᱩᱢᱩᱝ ᱜᱮ ᱱᱟᱦᱟᱜ ᱛᱩᱯᱩᱜ ᱠᱟᱱᱟ ᱵᱟᱝ? ᱦᱮᱸ? ᱦᱳᱭ, ᱱᱚᱰᱮ ᱡᱟᱝ ᱵᱟᱦᱟ ᱛᱩᱯᱩ ᱥᱩᱢᱩᱝ ᱜᱮ ᱱᱚᱰᱮ ᱫᱚ ᱦᱟᱸᱜ᱾ ᱛᱟᱨᱯᱚᱨᱮ ᱡᱟᱦᱟᱸ ᱛᱤᱱᱟᱹᱜ ᱦᱟᱸᱜ ᱟᱵᱚ ᱠᱚ ᱦᱟᱸᱜ ᱯᱮᱲᱟ ᱯᱩᱲᱦᱟᱹ ᱠᱚ ᱡᱟᱦᱟᱸ ᱛᱤᱱᱟᱹᱜ ᱞᱩᱜᱽᱲᱤ ᱠᱚ ᱦᱟᱸᱜ ᱠᱚ ᱮᱢ ᱟᱠᱟᱫ ᱵᱚᱱᱟ ᱱᱩᱭ ᱟᱵᱚ ᱜᱚᱡ ᱜᱩᱨᱩ ᱧᱩᱛᱩᱢ ᱛᱮ ᱦᱟᱸᱜ᱾ ᱚᱱᱟ ᱠᱚᱫᱚ ᱦᱟᱸᱜ ᱡᱚᱛᱚ ᱦᱟᱱ ᱦᱟᱱᱛᱮ ᱨᱮ ᱟᱨ ᱢᱤᱫᱴᱟᱝ ᱡᱟᱭᱜᱟ ᱨᱮ ᱚᱸᱰᱮ ᱫᱚ ᱦᱟᱴ ᱵᱟᱲᱟ ᱠᱟᱛᱮ ᱦᱟᱸᱜ ᱥᱤᱢ ᱵᱩᱥᱟᱹᱜ ᱠᱚᱛᱮ ᱦᱟᱸᱜ ᱚᱸᱰᱮ ᱫᱚ ᱟᱹᱠᱷᱨᱤᱧᱚᱜᱼᱟ ᱦᱟᱸᱜ ᱛᱟᱵᱚ᱾ ᱟᱵᱚ ᱥᱮᱫᱟᱭ ᱠᱷᱚᱱ ᱱᱚᱝᱠᱟ ᱢᱟᱱᱮ ᱥᱤᱢ ᱵᱩᱥᱟᱹᱜ ᱠᱚᱛᱮ ᱜᱮ ᱦᱟᱸᱜ ᱮᱯᱮᱢ ᱪᱟᱯᱟᱞ ᱪᱟᱹᱞᱩ ᱟᱠᱟᱱᱟ᱾ ᱪᱮᱫᱟᱜ ᱥᱮ ᱥᱤᱢ ᱵᱩᱥᱟᱹᱜ ᱫᱚ ᱤᱫᱤ ᱠᱟᱛᱮ ᱟᱨᱦᱚᱸ ᱦᱟᱸᱰᱮ ᱵᱚᱸᱜᱟ ᱵᱩᱨᱩ ᱦᱩᱭᱩᱜᱼᱟ, ᱥᱤᱢ ᱠᱚ ᱠᱩᱴᱟᱹᱢ ᱦᱩᱭᱩᱜᱼᱟ, ᱚᱱᱟ ᱠᱷᱟᱹᱛᱤᱨ ᱛᱮ ᱞᱩᱜᱽᱲᱤ ᱞᱟᱯᱚ ᱠᱚᱫᱚ ᱥᱤᱢ ᱵᱩᱥᱟᱹᱜ ᱛᱮᱜᱮ ᱮᱯᱮᱢ ᱪᱟᱯᱟᱞ ᱦᱩᱭᱩᱜᱼᱟ ᱛᱟᱵᱚᱱ᱾ ᱩᱱᱠᱩ ᱥᱤᱢ ᱦᱚᱸ ᱱᱟᱦᱟᱜ, ᱩᱱᱠᱩ ᱦᱚᱸ ᱱᱟᱦᱟᱜ ᱵᱚᱸᱜᱟ ᱨᱮ ᱱᱟᱦᱟᱜ ᱠᱚ ᱞᱟᱜᱟᱜ ᱜᱮᱭᱟ᱾ ᱵᱚᱸᱜᱟ ᱨᱮᱠᱚ ᱞᱟᱜᱟᱜ ᱜᱮᱭᱟ᱾ ᱪᱮᱫᱟᱜ ᱟᱵᱚ ᱦᱚᱸ ᱱᱚᱣᱟ ᱱᱟᱹᱭ ᱜᱷᱟᱴ ᱛᱩᱯᱩᱱᱟ ᱞᱟᱹᱜᱤᱫ ᱛᱮ ᱦᱟᱸᱜ ᱢᱟᱱᱮ ᱢᱟᱹᱱᱥᱤᱠ ᱯᱷᱟᱹᱱᱥᱤᱠ ᱵᱚᱱ ᱫᱚᱦᱚ ᱵᱟᱲᱟ ᱧᱚᱜ ᱠᱟᱜᱼᱟ, ᱡᱮ ᱞᱟᱡ ᱦᱟᱹᱥᱩ ᱵᱚᱦᱚᱜ ᱦᱟᱹᱥᱩ ᱵᱩᱜᱤᱛᱮ ᱵᱩᱜᱤᱛᱮ ᱢᱮᱲᱦᱮᱫ ᱛᱤ ᱢᱮᱲᱦᱮᱫ ᱡᱟᱸᱜᱟ ᱜᱮᱵᱚᱱ ᱨᱩᱣᱟᱹᱲ ᱦᱤᱡᱩᱜ ᱢᱟ ᱢᱮᱱᱛᱮ ᱨᱚᱲ ᱠᱟᱜᱼᱟ ᱵᱚᱱ ᱦᱤᱡᱩᱜ ᱡᱚᱦᱚᱜ ᱠᱚ᱾ ᱟᱨ ᱩᱱᱠᱩ ᱥᱤᱢ ᱜᱮ ᱤᱫᱤ ᱠᱟᱛᱮ ᱦᱟᱸᱜ ᱩᱱᱠᱩ ᱦᱟᱸᱜ ᱚᱱᱟ ᱫᱟᱲᱮ ᱫᱚ ᱱᱚᱜᱼᱚ ᱱᱚᱝᱠᱟ ᱛᱟᱵᱚ ᱡᱟᱝ ᱵᱟᱦᱟ ᱛᱩᱯᱩ ᱨᱮᱭᱟᱜ ᱱᱟᱦᱟᱜ ᱛᱟᱦᱮᱸ ᱠᱟᱱᱟ, ᱡᱟᱦᱟᱸ ᱛᱤᱱᱟᱹᱜ ᱠᱟᱛᱷᱟ ᱠᱚ ᱱᱟᱦᱟᱜ ᱞᱮ ᱞᱟᱹᱭ ᱠᱮᱜᱼᱟ ᱟᱨ ᱡᱟᱦᱟᱱᱟᱜ ᱵᱟᱝ ᱱᱟᱦᱟᱜ ᱤᱧ ᱫᱮᱠᱷᱟᱣᱟᱫ ᱵᱚᱱᱟ᱾ ᱟᱫᱚ ᱱᱚᱣᱟ ᱠᱚ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱨᱮᱵᱚ ᱚᱞᱟ᱾ ᱟᱨ ᱪᱮᱱᱮᱞ ᱠᱚ ᱱᱟᱦᱟᱜ ᱡᱩᱫᱤ ᱵᱚ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱨ ᱵᱟᱹᱦᱩ ᱛᱟᱵᱚ ᱚᱱᱛᱮ ᱨᱮ ᱴᱷᱚᱸᱜᱟᱭ ᱵᱮᱱᱟᱣᱮᱜᱼᱟ᱾ ᱱᱮᱛᱟᱨ ᱚᱱᱛᱮ ᱨᱮ ᱴᱷᱚᱸᱜᱟ ᱧᱮᱞᱚᱜ ᱠᱟᱱᱟ ᱥᱮ ᱵᱟᱝ? ᱱᱮᱛᱟᱨ ᱢᱟᱫ ᱛᱮ ᱛᱟᱵᱚ ᱴᱷᱚᱸᱜᱟᱭ ᱵᱮᱱᱟᱣᱮᱜᱼᱟ᱾ ᱟᱫᱚ ᱢᱩᱪᱟᱹᱫ ᱨᱮ ᱱᱤᱱᱟᱹᱜ ᱜᱤᱧ ᱢᱮᱱᱟ, ᱢᱟ ᱛᱚᱵᱮ ᱥᱟᱱᱟᱢ ᱠᱚᱜᱮ ᱡᱟᱦᱟᱸ ᱛᱤᱱᱟᱹᱜ ᱱᱚᱣᱟ ᱵᱷᱤᱰᱤᱭᱳ ᱵᱚᱱ ᱧᱮᱞᱮᱜᱼᱟ, ᱟᱹᱞᱤᱧ ᱯᱟᱦᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾